ᱤᱜᱱᱟᱛᱤᱭᱟᱥ ᱵᱮᱥᱨᱟ, ᱥᱟᱱᱛᱟᱞ ᱯᱟᱨᱜᱟᱱᱟ, ᱫᱩᱢᱠᱟ, ᱡᱟᱢᱛᱟᱲᱟ ᱥᱟᱱᱛᱟᱞ ᱩᱪᱪᱚ ᱵᱤᱫᱽᱫᱟᱞᱚᱭ ᱠᱟᱭᱨᱟᱵᱚᱱᱤ ᱨᱮ ᱥᱤᱠᱥᱟ ᱠᱟᱱᱟ᱾ ᱪᱟᱱᱠᱩ ᱢᱟᱦᱟᱛᱚᱣᱟᱜ ᱡᱟᱦᱟᱸ ᱛᱟᱠ ᱪᱟᱨᱪᱟ ᱠᱟᱱᱟ, ᱢᱟᱦᱟᱛᱚ ᱥᱚᱵᱫᱚ ᱢᱮᱱ ᱠᱟᱛᱮᱫ ᱛᱷᱚᱲᱟ ᱫᱤᱜᱫᱷᱟᱹ ᱦᱩᱭᱩᱜᱼᱟ᱾ ᱥᱟᱱᱛᱟᱞ ᱯᱟᱨᱜᱟᱱᱟ ᱨᱮ ᱛᱤᱱᱟᱹᱜ ᱢᱟᱦᱟᱛᱚ ᱢᱮᱱᱟᱜ ᱠᱚᱣᱟ, ᱱᱩᱠᱩ ᱫᱚ ᱜᱳᱣᱟᱞᱟ ᱢᱟᱦᱟᱛᱚ ᱠᱟᱱᱟ᱾ ᱟᱨ ᱱᱤᱭᱟᱹ ᱪᱷᱟᱰᱟ ᱠᱟᱛᱮᱫ ᱮᱴᱟᱜ ᱮᱴᱟᱜ ᱴᱷᱟᱹᱭ ᱠᱚᱨᱮ ᱚᱠᱟ ᱢᱮᱱᱟᱜ ᱠᱚ, ᱱᱩᱠᱩ ᱫᱚ ᱠᱩᱲᱢᱤ ᱢᱟᱦᱟᱛᱚ ᱠᱟᱱᱟ᱾ ᱟᱫᱚ ᱪᱟᱹᱱᱠᱩ ᱢᱟᱦᱟᱛᱚ ᱫᱚ ᱡᱩᱫᱤ ᱟᱱᱫᱳᱞᱚᱱᱠᱟᱨᱤ ᱠᱚ ᱞᱟᱹᱭᱮ ᱠᱟᱱ ᱠᱷᱟᱡ, ᱥᱟᱱᱛᱟᱞ ᱯᱟᱨᱜᱟᱱᱟ ᱨᱮᱫᱚ ᱚᱠᱟ ᱟᱛᱳ ᱠᱟᱱ ᱛᱟᱭᱟ, ᱚᱠᱟ ᱡᱟᱭᱜᱟ ᱠᱟᱱ ᱛᱟᱭᱟ, ᱚᱱᱟ ᱨᱮᱱᱟᱜ ᱡᱟᱦᱟᱱ ᱵᱟᱰᱟᱭ ᱩᱯᱨᱩᱢ ᱚᱱᱠᱟ ᱴᱷᱤᱠ ᱫᱚ ᱱᱚᱛᱮᱱ ᱦᱚᱲ ᱫᱚ ᱵᱟᱞᱮ ᱵᱟᱲᱟᱭᱟ᱾ ᱟᱨ ᱱᱚᱛᱮᱱ ᱠᱚ ᱢᱟᱦᱟᱛᱚ ᱫᱚ ᱛᱤᱱᱟᱹᱜ ᱠᱚ ᱡᱚᱛᱚ ᱜᱳᱣᱟᱞᱟ ᱢᱟᱦᱟᱛᱚ ᱠᱟᱱᱟ᱾ ᱟᱨ ᱜᱳᱣᱟᱞᱟ ᱫᱚ ᱱᱚᱣᱟ ᱥᱤᱫᱟᱹ ᱠᱟᱹᱱᱦᱩ ᱥᱟᱱᱛᱟᱞ ᱠᱚᱣᱟᱜ ᱚᱠᱟ ᱥᱟᱱᱛᱟᱞ ᱵᱤᱫᱽᱨᱳᱦᱚ ᱨᱮ ᱫᱚ ᱡᱟᱦᱟᱱ ᱡᱚᱯᱚᱲᱟᱣ ᱫᱚ ᱩᱱᱤᱭᱟᱜ ᱫᱚ ᱵᱟᱹᱱᱩᱜᱼᱟ ᱱᱚᱣᱟ ᱡᱟᱭᱜᱟ ᱨᱮ᱾ ᱞᱟᱹᱞᱟᱹᱭ ᱠᱚ ᱟᱭᱢᱟ ᱞᱮᱠᱟ ᱠᱚ ᱞᱟᱹᱭᱫᱟ, ᱢᱮᱱᱠᱷᱟᱱ ᱡᱩᱫᱤ ᱥᱟᱱᱛᱟᱞ ᱯᱟᱨᱜᱟᱱᱟ ᱨᱮᱜᱮ ᱡᱩᱫᱤ ᱩᱱᱤᱭᱟᱜ ᱞᱟᱹᱲᱦᱟᱹᱭ ᱠᱟᱱ ᱠᱷᱟᱡ, ᱛᱚᱵᱮ ᱚᱱᱟ ᱡᱟᱭᱜᱟ ᱠᱚᱫᱚ ᱩᱱᱤ ᱥᱮᱞᱮᱫ ᱮ ᱛᱟᱦᱮᱸ ᱠᱚᱜᱼᱟ ᱤᱛᱤᱦᱟᱥ ᱨᱮ, ᱠᱟᱹᱦᱱᱤ ᱨᱮ, ᱜᱟᱢ ᱨᱮ, ᱱᱟᱜᱟᱢ ᱨᱮ᱾ ᱱᱤᱭᱟᱹ ᱜᱮ ᱤᱧ ᱥᱮᱫ ᱠᱷᱚᱱ᱾ चनकू महतो को जहाँ तक संताल विद्रोह में उल्लेख किया जा रहा है, लेकिन संताल परगना में चुनकू महतो नाम का कोई व्यक्ति इतिहास में या इतिहास का पुस्तकों में नहीं मिल रहा है कहीं उसका योगदान। संताल परगना में जितने भी महतो हैं, ये लोग ग्वाला महतो हैं। यादव महतो है। यादव महतो है। संताल परगना को छोड़ के और अन्य जगह में कुड़मी महतो या कुड़बी महतो हैं, लेकिन संताल विद्रोह, संताल परगना में वैसा उसका उल्लेख या चुनकू महतो के नाम से किसी गांव उसका अभी तक इतिहासकारों ने साबित नहीं किया है। इसलिए मुझे लग रहा है ये चुनकू महतो कहीं और चीज़ में भूमिका हो सकता है। इतना ही क्या कहना है। मेरा नाम ᱦᱮᱸ, ᱤᱧᱟᱹᱜ ᱩᱯᱨᱩᱢ ᱫᱚ ᱦᱩᱭᱩᱜ ᱠᱟᱱ ᱛᱤᱧᱟᱹ, ᱤᱧᱟᱹᱜ ᱧᱩᱛᱩᱢ ᱫᱚ ᱜᱚᱝᱜᱟᱫᱷᱚᱨ ᱢᱩᱨᱢᱩ᱾ ᱟᱨ ᱚᱲᱟᱜ ᱫᱚ ᱡᱟᱢᱛᱟᱲᱟ ᱰᱤᱥᱴᱨᱤᱠᱴ ᱨᱮᱱᱟᱜ ᱛᱷᱟᱞᱯᱩᱛᱟ ᱟᱹᱛᱩ, ᱯᱳᱥᱴ ᱚᱯᱷᱤᱥ ᱟᱢᱵᱟ, ᱯᱨᱚᱠᱷᱚᱸᱰ ᱫᱚ ᱠᱟᱱ ᱛᱟᱞᱮᱭᱟ ᱠᱩᱸᱰᱟᱹᱦᱤᱛ᱾ ᱟᱫᱚ ᱤᱧ ᱱᱚᱣᱟ ᱫᱩᱢᱠᱟ ᱠᱚᱞᱮᱡᱽ, ᱡᱟᱦᱟᱸ ᱫᱚ ᱥᱟᱱᱛᱟᱞ ᱯᱟᱨᱜᱟᱱᱟ ᱠᱚᱞᱮᱡᱽ, ᱱᱚᱰᱮ ᱜᱮ ᱤᱱᱴᱟᱨ ᱠᱷᱚᱡ ᱯᱤᱡᱤ ᱫᱷᱟᱹᱨᱤᱡ, ᱢᱮᱛᱟᱜ ᱢᱮ ᱩᱪᱪᱚ ᱢᱟᱫᱽᱫᱷᱚᱢᱤᱠ ᱠᱷᱚᱡ ᱮᱢ ᱮ ᱫᱷᱟᱹᱨᱤᱡ ᱱᱚᱰᱮ ᱜᱤᱧ ᱯᱟᱲᱦᱟᱣ ᱠᱟᱱᱟ᱾ ᱟᱨ ᱱᱚᱰᱮ ᱜᱮ ᱟᱹᱰᱤ ᱟᱭᱢᱟ ᱫᱤᱱᱤᱧ ᱛᱟᱦᱮᱸ ᱠᱟᱱᱟ᱾ ᱟᱨ ᱱᱚᱰᱮ ᱠᱷᱚᱱ ᱜᱮ ᱱᱚᱜᱼᱚᱭ ᱱᱤᱛᱚᱜ ᱯᱤᱮᱭᱤᱪᱰᱤ ᱦᱚᱸᱧ ᱠᱚᱢᱯᱞᱤᱴ ᱠᱮᱫᱟ᱾ ᱟᱫᱚ ᱚᱱᱠᱟᱱᱟᱜ ᱧᱩᱛᱩᱢ ᱫᱚ ᱵᱟᱹᱧ ᱟᱸᱡᱚᱢ ᱟᱠᱟᱫᱟ ᱱᱤᱛ ᱦᱟᱹᱵᱤᱡ ᱛᱮ᱾ ᱱᱩᱭ ᱢᱟᱦᱟᱛᱚ ᱡᱟᱦᱟᱸᱭ ᱠᱚ ᱞᱟᱹᱭ ᱠᱟᱱᱟ, ᱪᱩᱱᱠᱩ ᱢᱟᱦᱟᱛᱚ, ᱟᱫᱚ ᱱᱚᱝᱠᱟᱱᱟᱜ ᱧᱩᱛᱩᱢ ᱦᱟᱱᱮ ᱥᱮᱫᱟᱭ ᱠᱷᱚᱡ ᱱᱟᱜᱟᱢ ᱠᱚᱨᱮ ᱦᱚᱸ ᱵᱟᱹᱧ ᱟᱸᱡᱚᱢ ᱟᱠᱟᱫᱟ, ᱥᱮ ᱥᱠᱩᱞ ᱠᱚᱞᱮᱡᱽ ᱮᱢᱟᱱ ᱠᱚᱨᱮ ᱩᱱᱤᱭᱟᱜ ᱯᱟᱲᱦᱟᱣ ᱨᱮᱦᱚᱸ ᱵᱟᱹᱧ ᱧᱟᱢ ᱟᱠᱟᱫᱟ᱾ ᱟᱨ ᱱᱚᱰᱮ ᱡᱟᱦᱟᱸ ᱛᱟᱠ ᱩᱱᱟᱹᱜ ᱫᱤᱱᱤᱧ ᱛᱟᱦᱮᱸᱭᱮᱱᱟ, ᱱᱚᱣᱟ ᱮᱨᱤᱭᱟ ᱨᱮ ᱡᱟᱦᱟᱸᱭ ᱱᱩᱠᱩ ᱢᱟᱦᱟᱛᱚ ᱦᱮᱱᱟᱜ ᱠᱚᱣᱟ, ᱱᱩᱠᱩ ᱫᱚ ᱩᱱᱠᱩ ᱠᱩᱲᱵᱤ ᱥᱮ ᱠᱩᱲᱢᱤ ᱡᱟᱦᱟᱸᱭ ᱢᱟᱦᱟᱛᱚ ᱠᱟᱱᱟ ᱠᱚ, ᱩᱱᱠᱩ ᱢᱟᱦᱟᱛᱚ ᱫᱚᱠᱚ ᱵᱟᱝ ᱠᱟᱱᱟ᱾ ᱱᱚᱣᱟ ᱮᱨᱤᱭᱟ ᱨᱮᱱ ᱡᱟᱦᱟᱸᱭ ᱢᱟᱦᱟᱛᱚ ᱠᱟᱱᱟ ᱠᱚ, ᱱᱩᱠᱩ ᱫᱚ ᱡᱟᱫᱚᱵ ᱜᱳᱣᱟᱞᱟ ᱢᱟᱦᱟᱛᱚ ᱠᱟᱱᱟ ᱠᱚ᱾ ᱟᱫᱚ ᱱᱤᱛᱚᱜ ᱡᱟᱦᱟᱸᱭ ᱦᱩᱞᱜᱟᱹᱨᱭᱟᱹ ᱞᱮᱠᱟᱛᱮ ᱱᱚᱰᱮ ᱠᱚ ᱞᱟᱹᱭ ᱠᱟᱱᱟ ᱪᱩᱱᱠᱩ ᱢᱟᱦᱟᱛᱚ, ᱟᱫᱚ ᱱᱚᱝᱠᱟᱱᱟᱜ ᱧᱩᱛᱩᱢ ᱫᱚ ᱵᱟᱹᱧ ᱟᱸᱡᱚᱢ ᱟᱠᱟᱫᱟ, ᱱᱮᱛᱟᱨ ᱜᱮ ᱱᱚᱣᱟᱧ ᱟᱸᱡᱚᱢ ᱮᱫᱟ᱾ ᱚᱱᱟ ᱟᱥᱚᱠᱟᱭᱛᱮ ᱚᱱᱟ ᱯᱚᱥᱪᱤᱢ ᱵᱟᱝᱞᱟ ᱨᱮᱱᱟᱜ ᱟᱭᱢᱟ ᱡᱟᱭᱜᱟ ᱠᱚᱨᱮ ᱱᱚᱣᱟ ᱠᱚ ᱟᱸᱡᱚᱢᱚᱜ ᱠᱟᱱᱟ, ᱱᱩᱠᱩ ᱠᱚ ᱞᱟᱹᱭ ᱥᱚᱫᱚᱨᱮᱫ ᱛᱟᱭᱟ᱾ ᱢᱮᱱᱠᱷᱟᱱ ᱤᱱᱟᱹ ᱞᱟᱦᱟ ᱫᱚ ᱱᱚᱛᱮ ᱨᱮ ᱩᱱᱤᱭᱟᱜ ᱫᱚ ᱡᱟᱦᱟᱱ ᱱᱟᱢ ᱱᱤᱥᱟᱹᱱ ᱜᱮ ᱵᱟᱹᱱᱩᱜ ᱛᱟᱭᱟ, ᱤᱧᱟᱹᱜ ᱵᱟᱰᱟᱭ ᱞᱮᱠᱟ ᱛᱮᱫᱚ ᱵᱟᱹᱧ ᱟᱸᱡᱚᱢ ᱟᱠᱟᱫ ᱛᱟᱭᱟ᱾ ᱟᱫᱚ ᱡᱩᱫᱤ ᱥᱟᱹᱨᱤᱜᱮ ᱩᱱᱤ ᱛᱟᱦᱮᱸ ᱠᱟᱱ ᱠᱷᱟᱡ, ᱟᱫᱚ ᱩᱱᱠᱩ ᱠᱚ ᱞᱟᱹᱭ ᱦᱚᱪᱚᱣᱟ ᱱᱚᱣᱟ ᱥᱟᱱᱛᱟᱞ ᱯᱟᱨᱜᱟᱱᱟ ᱮᱨᱤᱭᱟ ᱨᱮ ᱚᱠᱟ ᱨᱮᱛᱟᱭ ᱟᱹᱛᱩ, ᱚᱠᱟ ᱨᱮᱛᱟᱭ ᱚᱲᱟᱜ, ᱟᱠᱚᱨᱮᱱ, ᱩᱱᱠᱩ ᱨᱮᱱ ᱛᱤᱱᱟᱹᱜ ᱡᱩᱫᱤ ᱯᱚᱯᱚᱝᱲᱟ ᱠᱚ ᱦᱮᱱᱟᱜ ᱠᱚ ᱠᱷᱟᱡ ᱫᱚ ᱩᱱᱠᱩᱣᱟᱜ ᱩᱯᱨᱩᱢ ᱠᱚ ᱞᱟᱹᱭ ᱢᱟ, ᱚᱱᱟ ᱡᱟᱭᱜᱟ ᱵᱚᱱ ᱧᱮᱞᱟ᱾ ᱟᱫᱚ ᱥᱟᱹᱨᱤᱜᱮ ᱡᱩᱫᱤ ᱩᱱᱤ ᱥᱮᱞᱮᱫ ᱮ ᱛᱟᱦᱮᱱ ᱠᱷᱟᱱ ᱫᱚ ᱢᱟᱱ ᱢᱟᱱᱚᱛᱮᱭᱟ ᱵᱚᱱ, ᱟᱨ ᱵᱟᱠᱷᱟᱡ ᱫᱚ ᱮᱱᱛᱮᱫ ᱩᱫᱩᱢᱟᱹ ᱛᱮ ᱨᱚᱲ ᱜᱤᱰᱤ ᱠᱟᱜ ᱠᱷᱟᱡ ᱫᱚ ᱴᱷᱤᱠ ᱫᱚ ᱵᱟᱝ ᱦᱩᱭᱩᱜ ᱠᱟᱱᱟ᱾ এসপি কলেজে আমি উচ্চ মাধ্যমিক থেকে এমএ পর্যন্ত পড়াশোনা করেছি এবং এখান থেকে আমি পিএইচডি কমপ্লিট করলাম। দীর্ঘদিন এই দুমকা টাউনে আমি ছিলাম। আজকে আবার এসছি ওই যে বাঁকুড়া ডিস্ট্রিক্টের রানীবাঁধ হাই স্কুলে আমি শিক্ষকতা করি, ওখান থেকে এসছি। কিন্তু ওখানে যে চানকু মাহাতোর নাম শোনা যাচ্ছে, একজন, তিনি নাকি ওই সাঁওতাল বিদ্রোহের সঙ্গে জড়িত ছিলেন, অংশগ্রহণ করেছিলেন, কিন্তু আজ পর্যন্ত এখানে যতদিন পড়াশোনা করেছি বা এই এরিয়াতে দীর্ঘদিন এই কলেজে পড়া চলাকালীন বিভিন্ন জায়গায় আমি ঘুরে দেখেছি। যেখানে সিধুকে ফাঁসি দেওয়া হয়েছিল, সেই জায়গাও দেখেছি, ভগনাডিও গেছি, চারিদিকে ঘুরেছি, কিন্তু আজ পর্যন্ত কারো মুখে চানকু মাহাতোর নাম আমি আজ পর্যন্ত শুনি নাই। যদি উনি সত্যিকারে যদি সাঁওতাল বিদ্রোহের সঙ্গে যদি জড়িত ছিলেন, তাহলে তার গ্রামের নাম, ডিস্ট্রিক্টের নাম বা তার যে বংশধররা আছে, তাদের পরিচয় দিলে ভালো হয় আর কি। এইটুকুই আমার বলা।